ᱛᱚᱵᱮ ᱵᱚᱭᱦᱟ ᱠᱚ, ᱛᱤᱦᱤᱧ ᱧᱮᱞ ᱦᱚᱪᱚᱭᱮᱫ ᱵᱚᱱᱟ, ᱛᱤᱦᱤᱧ ᱧᱤᱫᱟᱹ ᱢᱟᱱᱮ ᱦᱟᱲᱟᱢ ᱠᱟᱰᱟ ᱠᱚ ᱦᱮᱡ ᱞᱮᱱᱟ᱾ ᱥᱮ ᱢᱤᱫ ᱨᱚᱠᱚᱢ ᱱᱚᱜᱼᱚ ᱱᱚᱣᱟ ᱰᱟᱦᱟᱨ ᱛᱮᱠᱚ ᱦᱤᱡᱩᱜ ᱠᱟᱱᱟ, ᱱᱚᱜᱼᱚ ᱱᱚᱣᱟ ᱥᱮᱫ ᱛᱮᱠᱚ ᱦᱤᱡᱩᱜ ᱠᱟᱱᱟ᱾ ᱟᱨ ᱦᱮᱡ ᱠᱟᱛᱮ ᱱᱚᱜᱼᱚ ᱱᱚᱸᱰᱮ ᱠᱚ ᱜᱟᱥᱟᱜ ᱠᱟᱱᱟ᱾ ᱱᱚᱜᱼᱚᱭ ᱯᱮ ᱧᱮᱞ ᱮᱫᱟ ᱪᱮᱫ ᱞᱮᱠᱟ ᱩᱛᱟᱹᱨ ᱠᱟᱫᱟ ᱠᱚ, ᱡᱟᱹᱨᱩᱲ ᱜᱮ ᱯᱮ ᱧᱮᱞ ᱧᱟᱢᱮᱫ ᱠᱟᱱᱟ᱾ ᱱᱚᱜᱼᱚᱭ ᱜᱟᱥᱟᱣ ᱜᱟᱥᱟᱣ ᱛᱮ ᱛᱤᱱᱟᱹᱜ ᱩᱥᱩᱞ ᱦᱟᱹᱛᱤ ᱠᱟᱱᱟ ᱠᱚ, ᱱᱚᱜᱼᱚᱭ ᱯᱮ ᱧᱮᱞ ᱫᱟᱲᱮᱭᱟᱜ ᱠᱟᱱᱟ, ᱢᱟᱱᱮ ᱠᱚ ᱜᱟᱥᱟᱣ ᱠᱟᱫᱟ᱾ ᱢᱚᱡᱽ ᱛᱮ ᱵᱟᱯᱮ ᱧᱮᱞ ᱧᱟᱢ ᱮᱫᱟ ᱯᱟᱥᱮᱡ, ᱧᱮᱞ ᱩᱨᱩᱢ ᱮᱫᱟ᱾ ᱱᱚᱜᱼᱚᱭ ᱜᱟᱥᱟᱣ ᱜᱟᱥᱟᱣ ᱛᱮᱠᱚ ᱪᱮᱫ ᱞᱮᱠᱟ ᱠᱟᱫᱟ, ᱱᱚᱜᱼᱚᱭ ᱯᱮ ᱧᱮᱞ ᱫᱟᱲᱮᱭᱟᱜ ᱠᱟᱱᱟ ᱱᱚᱣᱟ ᱫᱟᱨᱮ᱾ ᱛᱚ ᱢᱤᱫ ᱨᱚᱠᱚᱢ, ᱟᱨ ᱱᱤᱭᱟᱹ ᱢᱚᱛᱚ ᱵᱟᱝ, ᱦᱟᱱᱮ ᱦᱟᱱᱟ ᱫᱟᱨᱮ ᱨᱮᱦᱚᱸ ᱠᱚ ᱜᱟᱥᱟᱜ ᱠᱟᱱᱟ, ᱦᱟᱱᱮ ᱯᱮ ᱧᱮᱞ ᱫᱟᱲᱮᱭᱟᱜ ᱠᱟᱱᱟ ᱚᱱᱟ ᱫᱟᱨᱮ ᱨᱮᱦᱚᱸ, ᱟᱨ ᱚᱱᱟ ᱨᱮᱦᱚᱸ ᱠᱚ ᱜᱟᱥᱟᱜ ᱠᱟᱱᱟ, ᱚᱱᱟ ᱠᱚᱨᱮ ᱦᱚᱸ ᱱᱚᱜᱼᱚᱭ᱾ ᱛᱚ ᱱᱚᱸᱰᱮ ᱫᱚ ᱧᱤᱫᱟᱹ ᱧᱩᱛ ᱥᱮ ᱧᱩᱦᱩᱢ ᱧᱩᱦᱩᱢ ᱟᱹᱭᱩᱵ ᱵᱮᱞᱟ ᱦᱤᱡᱩᱜ ᱫᱚ ᱟᱹᱰᱤ ᱵᱚᱛᱚᱨ ᱜᱮᱭᱟ, ᱪᱮᱫᱟᱜ ᱥᱮ ᱱᱚᱣᱟ ᱡᱟᱭᱜᱟ ᱨᱮ ᱟᱹᱰᱤ ᱟᱸᱴ ᱢᱟᱱᱮ ᱦᱟᱹᱛᱤ ᱠᱚ ᱦᱤᱡᱩᱜᱼᱟ᱾ ᱟᱨ ᱦᱟᱹᱛᱤ ᱫᱚ ᱚᱱᱮ ᱚᱱᱛᱮ ᱠᱷᱚᱱ ᱠᱚ ᱦᱤᱡᱩᱜᱼᱟ, ᱦᱟᱱᱮ ᱯᱮ ᱧᱮᱞ ᱮᱫᱟ, ᱚᱱᱛᱮ ᱠᱷᱚᱱ ᱜᱮᱠᱚ ᱦᱤᱡᱩᱜᱼᱟ᱾ ᱟᱨ ᱱᱚᱣᱟ ᱠᱟᱛᱮ ᱦᱮᱡ ᱠᱟᱛᱮ ᱢᱟᱱᱮ ᱱᱚᱛᱮ ᱠᱚ ᱨᱟᱠᱟᱵ ᱦᱤᱡᱩᱜᱼᱟ, ᱟᱨ ᱚᱱᱟ ᱠᱚᱨᱮ ᱠᱚ ᱜᱟᱥᱟᱜᱼᱟ᱾ ᱟᱨ ᱱᱚᱝᱠᱟ ᱛᱮᱠᱚ ᱥᱮᱱᱚᱜᱼᱟ᱾ ᱱᱚᱜᱼᱚᱭ ᱯᱮ ᱧᱮᱞ ᱮᱫᱟ, ᱱᱚᱜᱼᱚᱭ ᱱᱚᱸᱰᱮ ᱠᱚ ᱜᱟᱥᱟᱣ ᱠᱟᱱᱟ᱾ ᱱᱚᱜᱼᱚᱭ ᱪᱮᱫ ᱞᱮᱠᱟ ᱠᱚ ᱜᱟᱥᱟᱣ ᱦᱮᱲ ᱠᱟᱫᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱱᱚᱸᱰᱮ ᱜᱮ ᱚᱠᱚᱭ ᱠᱚᱫᱚ ᱦᱟᱺᱰᱤ ᱧᱩ ᱠᱚᱫᱚ ᱱᱚᱜᱼᱚ ᱱᱚᱝᱠᱟ ᱠᱚ ᱦᱤᱡᱩᱜᱼᱟ᱾ ᱱᱚᱜᱼᱚᱭ ᱧᱩ ᱠᱟᱫᱟ ᱚᱠᱚᱭᱴᱟᱜ ᱱᱚᱜᱼᱚ ᱱᱚᱝᱠᱟ ᱱᱚᱣᱟ ᱠᱚᱨᱮ᱾